ᱡᱚᱦᱟᱨ ᱜᱮ, ᱥᱟᱨ ᱥᱟᱹᱜᱩᱱ ᱢᱤᱰᱤᱭᱟ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱵᱷᱚᱜᱽᱱᱟᱰᱤ ᱟᱛᱳ ᱨᱮ ᱞᱟᱹᱲᱦᱟᱹᱭᱮᱱ ᱥᱤᱫᱩ ᱠᱟᱹᱱᱦᱩ ᱵᱚᱝᱥᱚ ᱥᱮ ᱚᱱᱟ ᱟᱛᱳ ᱨᱮᱱ ᱦᱚᱲ ᱥᱟᱶᱛᱮ ᱯᱩᱞᱤᱥ ᱥᱟᱶᱛᱮ ᱪᱮᱫᱟᱜ ᱦᱩᱭᱱᱟ, ᱚᱱᱟ ᱟᱹᱰᱤᱜᱟᱱ ᱦᱚᱲᱟᱜ ᱢᱚᱱᱮ ᱨᱮ ᱠᱩᱠᱞᱤ ᱫᱚ ᱯᱟᱥᱮᱡ ᱢᱮᱱᱟᱜ ᱜᱮᱭᱟ, ᱪᱮᱫᱟᱜ ᱦᱩᱭᱱᱟ, ᱪᱮᱫ ᱞᱮᱠᱟᱨᱮ ᱦᱩᱭᱱᱟ ᱱᱚᱣᱟ ᱞᱟᱹᱲᱦᱟᱹᱭ? ᱛᱟᱦᱚᱞᱮ ᱱᱚᱣᱟ ᱵᱷᱤᱰᱤᱭᱳ ᱧᱮᱞ ᱯᱮ, ᱛᱷᱚᱲᱟ ᱜᱟᱱ ᱯᱮ ᱵᱩᱡᱷᱟᱹᱣᱟ ᱤᱱ ᱦᱤᱞᱳᱜ ᱨᱮᱭᱟᱜ ᱜᱷᱚᱴᱚᱱᱟ, ᱡᱟᱦᱟᱸ ᱛᱟᱦᱮᱸ ᱠᱟᱱᱟ 30ᱥᱮ ᱡᱩᱱ 2025, ᱥᱮᱛᱟᱜ ᱵᱮᱞᱟ 9:30 ᱵᱟᱡᱮ ᱥᱚᱢᱚᱭ, ᱡᱟᱦᱟᱸ ᱟᱞᱮ ᱞᱮ ᱥᱮᱴᱮᱨ ᱮᱱᱟ ᱥᱟᱨ ᱥᱟᱹᱜᱩᱱ ᱢᱤᱰᱤᱭᱟ ᱴᱤᱢ ᱟᱛᱮ, ᱡᱟᱦᱟᱸ ᱫᱚ ᱵᱷᱚᱜᱽᱱᱟᱰᱤ ᱟᱛᱳ ᱨᱮᱭᱟᱜ ᱢᱟᱹᱡᱷᱤ ᱛᱷᱟᱱ᱾ ᱚᱸᱰᱮ ᱜᱮ ᱚᱸᱰᱮᱱ ᱠᱚ ᱟᱛᱳ ᱦᱚᱲ ᱠᱚ ᱵᱚᱸᱜᱟ ᱵᱩᱨᱩᱭᱮᱫ ᱠᱟᱱ ᱛᱟᱦᱮᱱᱟ᱾ ᱵᱚᱸᱜᱟ ᱵᱩᱨᱩ ᱠᱟᱛᱮ ᱚᱸᱰᱮ ᱟᱞᱮ ᱛᱷᱚᱲᱟ ᱜᱟᱱ ᱨᱤᱯᱳᱨᱴ ᱞᱮ ᱦᱟᱛᱟᱣ ᱵᱟᱲᱟ ᱠᱮᱫᱟ᱾ ᱤᱱᱟᱹ ᱛᱟᱭᱚᱢ ᱠᱷᱟᱱ ᱜᱮ ᱚᱱᱟ ᱟᱛᱳ ᱠᱷᱚᱱ ᱫᱚ ᱨᱮᱞᱤ ᱩᱰᱩᱠ ᱮᱱᱟ᱾ ᱚᱸᱰᱮ ᱠᱷᱚᱱ ᱜᱮ ᱚᱱᱟ ᱨᱮ ᱥᱮᱞᱮᱫ ᱠᱚ ᱛᱟᱦᱮᱸ ᱠᱟᱱᱟ ᱦᱟᱲᱟᱢ ᱦᱚᱲ ᱠᱷᱚᱱ ᱠᱟᱹᱴᱤᱡ ᱜᱤᱫᱽᱨᱟᱹ, ᱠᱩᱲᱤ ᱦᱚᱲ, ᱠᱚᱲᱟ ᱦᱚᱲ, ᱥᱟᱱᱟᱢ ᱞᱮᱠᱟᱱ ᱦᱚᱲ ᱚᱱᱟ ᱟᱛᱳ ᱨᱮᱱ ᱦᱚᱲ ᱥᱮᱞᱮᱫ ᱨᱮᱠᱚ ᱛᱟᱦᱮᱸ ᱠᱟᱱᱟ᱾ ᱟᱨ ᱚᱸᱰᱮ ᱠᱷᱚᱱ ᱡᱟᱦᱟᱸ ᱵᱷᱚᱜᱽᱱᱟᱰᱤ ᱟᱛᱳ ᱠᱷᱚᱱ ᱜᱮ ᱨᱮᱞᱤ ᱠᱚ ᱩᱰᱩᱝ ᱠᱮᱫᱟ᱾ ᱚᱸᱰᱮ ᱠᱷᱚᱱ ᱨᱮᱞᱤ ᱨᱮᱞᱤ ᱛᱮᱠᱚ ᱪᱟᱞᱟᱣ ᱮᱱᱟ ᱡᱟᱦᱟᱸ ᱥᱤᱫᱩ ᱠᱟᱹᱱᱦᱩ ᱯᱟᱨᱠ ᱨᱮᱱᱟᱜ ᱯᱩᱨᱩᱵ ᱱᱟᱠᱷᱟ ᱨᱮ᱾ ᱚᱸᱰᱮ ᱠᱷᱚᱱ ᱜᱮᱠᱚ ᱧᱮᱞ ᱠᱮᱫ ᱠᱚᱣᱟ ᱦᱚᱲ ᱠᱚ ᱵᱚᱞᱚ ᱟᱠᱟᱱᱟ᱾ ᱚᱸᱰᱮ ᱠᱷᱚᱱ ᱜᱮ ᱫᱟᱹᱫᱟᱹᱲ ᱠᱚ ᱞᱟᱜᱟᱣ ᱮᱱᱟ, ᱚᱠᱚᱭ ᱡᱷᱤᱡ ᱠᱮᱫᱟ, ᱚᱠᱚᱭ ᱡᱷᱤᱡ ᱠᱮᱫᱟ ᱫᱩᱣᱟᱹᱨ᱾ ᱚᱱᱟ ᱡᱟᱦᱟᱸ ᱚᱱᱟ ᱯᱟᱨᱠ ᱨᱮᱭᱟᱜ ᱫᱩᱣᱟᱹᱨ ᱫᱚ ᱥᱤᱧ ᱜᱮ ᱛᱟᱦᱮᱸ ᱠᱟᱱᱟ᱾ ᱚᱠᱚᱭ ᱥᱤᱧ ᱞᱮᱫᱟ? ᱚᱱᱟ ᱫᱚ ᱡᱟᱦᱟᱸ ᱥᱤᱫᱩ ᱠᱟᱹᱱᱦᱩ ᱵᱚᱝᱥᱚ ᱨᱮᱱ ᱡᱟᱦᱟᱸᱭ ᱪᱷᱚᱭ ᱯᱤᱲᱦᱤ ᱨᱮ ᱯᱟᱲᱟᱜ ᱠᱟᱱ ᱢᱚᱱᱰᱚᱞ ᱢᱩᱨᱢᱩ, ᱟᱨ ᱩᱱᱤ ᱜᱮ ᱚᱱᱟ ᱯᱟᱨᱠ ᱫᱚᱭ ᱪᱟᱹᱵᱷᱤ ᱞᱮᱫᱟ᱾ ᱟᱨ ᱚᱱᱟ ᱪᱟᱹᱵᱷᱤ ᱠᱩᱞᱩᱯ ᱫᱚ ᱡᱟᱦᱟᱸ ᱯᱩᱞᱤᱥ ᱯᱨᱚᱥᱟᱥᱚᱱ ᱠᱚ ᱛᱟᱦᱮᱸ ᱠᱟᱱ, ᱩᱱᱠᱩ ᱜᱮᱠᱚ ᱠᱩᱴᱟᱹᱢ ᱨᱟᱹᱯᱩᱫ ᱠᱟᱛᱮ ᱦᱚᱲ ᱠᱚ ᱵᱚᱞᱚ ᱦᱚᱪᱚᱭᱮᱫ ᱠᱚ ᱛᱟᱦᱮᱱᱟ᱾ ᱩᱱᱠᱩ ᱚᱱᱟ ᱟᱛᱳ ᱨᱮᱱ ᱦᱚᱲᱟᱜ ᱤᱭᱟᱹ ᱫᱚ ᱛᱟᱦᱮᱸ ᱠᱟᱱᱟ ᱵᱚᱞᱮ, ᱟᱞᱮ ᱞᱟᱦᱟ ᱨᱮᱞᱮ ᱯᱩᱡᱟᱹᱭᱟ ᱵᱚᱪᱷᱚᱨ ᱵᱚᱪᱷᱚᱨ, ᱥᱮ ᱱᱚᱝᱠᱟ ᱜᱮ ᱪᱟᱞᱟᱣ ᱤᱫᱤ ᱠᱟᱱᱟ ᱯᱚᱨᱚᱢᱯᱚᱨᱟ ᱠᱚ ᱞᱮᱠᱟᱛᱮ᱾ ᱛᱟᱨᱯᱚᱨᱮ ᱜᱮ ᱦᱟᱸᱜ ᱱᱩᱠᱩ ᱠᱚ ᱵᱚᱸᱜᱟ ᱵᱩᱨᱩᱭᱟ, ᱵᱟᱨᱦᱮ ᱥᱮ ᱮᱴᱟᱜ ᱠᱷᱚᱱ ᱠᱚ ᱦᱮᱡ ᱟᱠᱟᱱ ᱩᱱᱠᱩ ᱠᱚ ᱦᱚᱲ ᱠᱚ᱾ ᱚᱱᱟ ᱛᱮᱜᱮ ᱚᱱᱟ ᱟᱛᱳ ᱨᱮᱱ ᱦᱚᱲ ᱫᱚ ᱮᱫᱽᱨᱮ ᱛᱮ ᱟᱹᱰᱤ ᱨᱟᱹᱥᱠᱟᱹ ᱠᱚ ᱫᱟᱹᱲ ᱤᱫᱤ ᱠᱮᱫᱟ ᱦᱟᱱᱟᱴᱟᱜ ᱜᱮᱴ ᱥᱮᱫ᱾ ᱚᱸᱰᱮ ᱦᱚᱸ ᱟᱹᱞᱤᱧ ᱛᱟᱭᱚᱢ ᱧᱚᱜ ᱜᱮᱞᱤᱧ ᱫᱟᱹᱲ ᱤᱫᱤ ᱠᱮᱫᱟ᱾ ᱤᱱᱟᱹ ᱠᱷᱟᱱ ᱜᱮ ᱦᱟᱸᱰᱮ ᱫᱚ ᱦᱩᱲ ᱦᱟᱝᱜᱟᱢᱟ ᱠᱚ ᱞᱟᱜᱟᱣ ᱟᱠᱟᱫ ᱛᱟᱦᱮᱱᱟ, ᱡᱟᱦᱟᱸ ᱱᱚᱣᱟ ᱟᱛᱳ ᱨᱮᱱ ᱦᱚᱲ ᱠᱟᱱᱟ ᱠᱚ, ᱡᱟᱦᱟᱸ ᱵᱷᱚᱜᱽᱱᱟᱰᱤ ᱟᱛᱳ ᱨᱮᱱ ᱯᱩᱞᱤᱥ ᱠᱚ ᱥᱟᱶ᱾ ᱚᱸᱰᱮ ᱡᱟᱦᱟᱸ ᱩᱱᱤ ᱡᱟᱦᱟᱸᱭ ᱡᱷᱤᱡ ᱞᱮᱫ, ᱩᱱᱤ ᱯᱩᱞᱤᱥ ᱠᱚ ᱧᱮᱞ ᱴᱷᱤᱠ ᱠᱮᱫᱮᱭᱟ, ᱚᱠᱚᱭ ᱡᱷᱤᱡ ᱠᱮᱫᱟ, ᱚᱠᱚᱭ ᱡᱷᱤᱡ ᱠᱮᱫᱟ, ᱛᱟᱭᱚᱢ ᱛᱮᱠᱚ ᱞᱟᱹᱭ ᱠᱮᱫᱟ ᱱᱩᱭ ᱯᱩᱞᱤᱥ ᱠᱟᱱᱟᱭ᱾ ᱤᱱᱟᱹ ᱠᱷᱟᱱ ᱜᱮ ᱱᱚᱸᱰᱮ ᱠᱷᱚᱱ ᱡᱟᱦᱟᱸ ᱢᱚᱱᱰᱚᱞ ᱢᱩᱨᱢᱩ ᱦᱚᱸᱭ ᱪᱟᱞᱟᱣ ᱥᱮᱴᱮᱨ ᱮᱱᱟ᱾ ᱤᱱᱟᱹ ᱠᱷᱟᱱ ᱜᱮ ᱩᱱᱤ ᱫᱚᱠᱚ ᱢᱟᱸᱜᱮ ᱞᱮᱠᱟ ᱠᱚ ᱫᱷᱟᱢᱠᱟᱣ ᱫᱮ ᱠᱟᱱᱟ ᱡᱟᱦᱟᱸ ᱯᱩᱞᱤᱥ᱾ ᱩᱱᱤ ᱯᱩᱞᱤᱥ ᱫᱚ ᱛᱟᱭᱚᱢ ᱛᱮᱫᱚ ᱚᱸᱰᱮ ᱠᱷᱚᱱ ᱡᱟᱦᱟᱸ ᱟᱠᱚᱨᱮᱱ ᱴᱤᱢ ᱠᱚ ᱛᱟᱦᱮᱸ ᱠᱟᱱᱟ, ᱯᱩᱞᱤᱥ ᱴᱤᱢ, ᱚᱸᱰᱮ ᱠᱷᱚᱱ ᱮ ᱫᱟᱹᱲ ᱠᱮᱫᱟ ᱦᱟᱱᱟ ᱡᱟᱦᱟᱸ ᱦᱟᱱᱟ ᱠᱮᱢᱯ ᱢᱮᱱᱟᱜ ᱛᱟᱠᱚ, ᱚᱱᱛᱮ ᱜᱮ ᱟᱹᱰᱤ ᱨᱟᱹᱥᱠᱟᱹ ᱫᱟᱹᱲ ᱠᱮᱫᱟ᱾ ᱟᱨ ᱥᱟᱶᱛᱮ ᱦᱚᱲ ᱦᱚᱸᱠᱚ ᱞᱟᱜᱟ ᱤᱫᱤ ᱠᱮᱫᱮᱭᱟ ᱩᱱᱤ ᱛᱟᱭᱚᱢ ᱛᱟᱭᱚᱢ ᱛᱮᱜᱮ᱾ ᱞᱟᱜᱟ ᱤᱫᱤ ᱠᱮᱫᱮ ᱠᱟᱱ ᱠᱷᱟᱱ ᱠᱚ, ᱢᱚᱱᱰᱚᱞ ᱢᱩᱨᱢᱩ ᱦᱚᱸ ᱚᱱᱟ ᱛᱟᱭᱚᱢ ᱛᱟᱭᱚᱢ ᱛᱮᱜᱮ ᱪᱟᱞᱟᱣ ᱮᱱᱟ ᱟᱨᱮ ᱦᱚᱦᱚᱣᱟᱫ ᱠᱚᱣᱟ, "ᱦᱤᱡᱩᱜ ᱯᱮ, ᱦᱤᱡᱩᱜ ᱯᱮ᱾" ᱤᱱᱟᱹ ᱛᱟᱭᱱᱚᱢ ᱠᱚ ᱦᱮᱡ ᱮᱱᱟ ᱱᱚᱛᱮ, ᱡᱟᱦᱟᱸ ᱯᱩᱞᱤᱥ ᱴᱤᱢ ᱠᱚ ᱛᱟᱦᱮᱸ ᱠᱟᱱᱟ ᱟᱨᱦᱚᱸ, ᱡᱟᱦᱟᱸ ᱫᱚ ᱜᱮᱴ ᱴᱷᱮᱱ, ᱩᱱᱠᱩ ᱟᱨ ᱵᱷᱚᱜᱽᱱᱟᱰᱤ ᱟᱹᱛᱩ ᱨᱮᱱ ᱦᱚᱲᱟᱜ ᱫᱷᱟᱠᱟ ᱫᱷᱟᱹᱠᱤ, ᱢᱟᱱᱮ ᱜᱳ ᱵᱮᱠ, ᱜᱳ ᱵᱮᱠ ᱠᱚ ᱢᱮᱛᱟ ᱠᱚ ᱠᱟᱱᱟ᱾ ᱟᱨ ᱠᱚ ᱢᱮᱛᱟ ᱠᱚᱣᱟ, "ᱜᱮᱴ ᱠᱷᱚᱡ ᱫᱚ ᱛᱟᱭᱚᱢᱚᱜ ᱯᱮ", ᱡᱟᱦᱟᱸ ᱯᱩᱞᱤᱥ ᱠᱚ ᱢᱮᱱ ᱦᱚᱪᱚᱜ ᱠᱟᱱᱟ᱾ ᱟᱨ ᱚᱱᱠᱟ ᱚᱱᱠᱟ ᱛᱮ ᱜᱳ ᱵᱮᱠ, ᱜᱳ ᱵᱮᱠ ᱛᱮ ᱡᱟᱦᱟᱸ ᱠᱚ ᱨᱟᱠᱟᱵ ᱮᱱᱟ, ᱡᱟᱦᱟᱸ ᱚᱸᱰᱮ ᱠᱩᱞᱦᱤ ᱢᱮᱱᱟᱜ, ᱚᱱᱟ ᱰᱟᱦᱟᱨ, ᱨᱳᱰ, ᱚᱸᱰᱮ ᱠᱚ ᱨᱟᱠᱟᱵ ᱮᱱᱟ᱾ ᱟᱨ ᱚᱸᱰᱮ ᱜᱮᱠᱚ ᱢᱮᱛᱟ ᱠᱚ ᱠᱟᱱᱟ, "ᱨᱩᱣᱟᱹᱲᱚᱜ ᱯᱮ, ᱚᱠᱟᱨᱮ ᱢᱟᱜ ᱯᱮᱭᱟᱞᱮ, ᱪᱤᱠᱟ ᱯᱮᱭᱟᱞᱮ᱾" ᱤᱱᱟᱹᱠᱷᱟᱱ ᱜᱮ ᱢᱚᱱᱰᱚᱞ ᱢᱩᱨᱢᱩ ᱟᱨᱦᱚᱸᱭ ᱥᱮᱱ ᱮᱱᱟ, ᱚᱸᱰᱮ ᱵᱩᱡᱷᱟᱹᱣᱟᱫ ᱠᱚᱣᱟ, "ᱫᱮᱞᱟ ᱵᱚᱱ, ᱟᱵᱚ ᱫᱚ ᱚᱱᱟ ᱜᱮᱴ ᱥᱮᱫ ᱜᱮᱵᱚᱱ ᱪᱟᱞᱟᱜᱼᱟ", ᱡᱟᱦᱟᱸ ᱫᱚ ᱚᱱᱟ ᱥᱤᱫᱩ ᱠᱟᱹᱱᱦᱩ ᱯᱟᱨᱠ ᱜᱮᱴ ᱥᱮᱫ, ᱡᱟᱦᱟᱸ ᱯᱚᱪᱷᱤᱢ ᱱᱟᱠᱷᱟ ᱨᱮᱭᱟᱜ, ᱚᱸᱰᱮ ᱜᱮ ᱟᱨᱦᱚᱸ ᱠᱚ ᱪᱟᱞᱟᱣ ᱮᱱᱟ᱾ ᱪᱟᱞᱟᱣᱮᱱ ᱠᱷᱟᱱ ᱠᱚ ᱢᱤᱫ ᱜᱷᱟᱹᱲᱤ ᱯᱚᱨ ᱠᱷᱟᱱ ᱜᱮ ᱟᱨᱦᱚᱸ ᱯᱩᱞᱤᱥ ᱠᱚ ᱦᱮᱡ, ᱦᱟᱱᱛᱮ ᱠᱷᱚᱡ ᱠᱚ, ᱡᱟᱦᱟᱸ ᱦᱟᱱᱟ ᱠᱮᱢᱯ ᱨᱮᱠᱚ ᱛᱟᱦᱮᱸ ᱠᱟᱱ ᱛᱟᱠᱚᱣᱟ ᱟᱨᱦᱚᱸ ᱟᱹᱰᱤ ᱰᱷᱮᱨ ᱯᱩᱞᱤᱥ ᱴᱤᱢ, ᱡᱟᱦᱟᱸ ᱛᱟᱭᱚᱢ ᱛᱮᱫᱚ, ᱤᱱᱟᱹ ᱛᱟᱭᱚᱢ ᱫᱚ ᱡᱚᱛᱚ ᱜᱮᱠᱚ ᱦᱮᱡ ᱮᱱᱟ, ᱵᱟᱹᱭ ᱵᱟᱹᱭ ᱛᱮ ᱡᱚᱛᱚ ᱠᱚ ᱦᱮᱡ ᱮᱱᱟ, ᱮᱠᱫᱚᱢ ᱚᱱᱟ ᱜᱮᱴ ᱴᱷᱮᱡ ᱱᱩᱠᱩ ᱦᱚᱸᱠᱚ ᱦᱮᱡ ᱮᱱᱟ ᱟᱨ ᱠᱚ ᱢᱮᱛᱟ ᱠᱚ ᱠᱟᱱᱟ, "ᱚᱪᱚᱜᱚᱜ ᱯᱮ ᱱᱚᱸᱰᱮ ᱠᱷᱚᱡ᱾" ᱤᱱᱟᱹ ᱠᱷᱟᱱ ᱜᱮ ᱢᱟ ᱛᱟᱭᱚᱢ ᱛᱮᱢᱟ ᱯᱩᱞᱤᱥ ᱦᱚᱸ, ᱟᱹᱞᱤᱧ ᱦᱚᱸ ᱚᱸᱰᱮ ᱞᱤᱧ ᱨᱟᱠᱟᱵ ᱛᱟᱦᱮᱱᱟ, ᱛᱟᱭᱚᱢ ᱛᱮ ᱯᱩᱞᱤᱥ ᱦᱚᱸᱠᱚ ᱫᱟᱫᱟᱞ ᱠᱟᱱ, ᱟᱹᱞᱤᱧ ᱦᱚᱸ ᱢᱤᱫ ᱫᱚᱢ ᱠᱚ ᱫᱟᱞ ᱠᱮᱫᱮᱭᱟ᱾ ᱤᱱᱟᱹ ᱛᱟᱭᱱᱚᱢ ᱟᱹᱞᱤᱧ ᱫᱚ ᱦᱟᱱᱟ ᱛᱟᱭᱚᱢ ᱱᱟᱠᱷᱟ ᱨᱮᱞᱤᱧ ᱪᱟᱞᱟᱣ ᱮᱱᱟ᱾ ᱛᱟᱭᱚᱢ ᱛᱮᱫᱚ ᱚᱱᱮ ᱡᱟᱦᱟᱸ ᱛᱟᱭᱱᱚᱢ ᱱᱟᱠᱷᱟ ᱠᱷᱚᱡ ᱜᱮᱞᱤᱧ ᱨᱟᱠᱟᱵ ᱛᱟᱦᱮᱱᱟ, ᱡᱟᱦᱟᱸ ᱵᱷᱤᱰᱤᱭᱳ ᱠᱚᱯᱮ ᱧᱮᱞ ᱠᱟᱜ ᱜᱮᱭᱟ, ᱡᱟᱦᱟᱸ ᱤᱱᱴᱟᱨᱵᱷᱤᱭᱩ ᱠᱚᱞᱤᱧ ᱦᱟᱛᱟᱣᱮᱫ ᱛᱟᱦᱮᱱᱟ᱾ ᱟᱫᱚ ᱡᱟᱦᱟᱸ ᱵᱷᱚᱜᱽᱱᱟᱰᱤ ᱟᱛᱳ ᱨᱮᱱ ᱦᱚᱲ ᱠᱚ ᱛᱟᱦᱮᱸ ᱠᱟᱱ, ᱩᱱᱠᱩ ᱦᱚᱸ ᱥᱚᱨᱠᱟᱨ ᱵᱤᱨᱳᱫᱷ ᱨᱮᱠᱚ ᱮᱦᱚᱵ ᱠᱮᱫᱟ, ᱥᱞᱳᱜᱟᱱ ᱠᱚ ᱮᱦᱚᱵ ᱠᱮᱫᱟ ᱟᱨ ᱯᱩᱞᱤᱥ ᱯᱨᱚᱥᱟᱥᱚᱱ ᱪᱮᱛᱟᱱ ᱨᱮ ᱥᱞᱳᱜᱟᱱ ᱠᱚ ᱮᱦᱚᱵ ᱠᱮᱫᱟ᱾ ᱡᱮᱢᱚᱱ ᱠᱚ ᱢᱮᱛᱟ ᱠᱚ ᱠᱟᱱᱟ, "ᱡᱷᱟᱲᱠᱷᱚᱸᱰ ᱥᱚᱨᱠᱟᱨ ᱦᱟᱭ ᱦᱟᱭ, ᱯᱩᱞᱤᱥ ᱯᱨᱚᱥᱟᱥᱚᱱ ᱜᱳ ᱵᱮᱠ, ᱜᱳ ᱵᱮᱠ᱾" ᱟᱹᱰᱤ ᱜᱷᱟᱹᱲᱤᱡ ᱤᱱᱠᱟ ᱜᱮᱠᱚ ᱥᱞᱳᱜᱟᱱᱮᱫ ᱛᱟᱦᱮᱱᱟ ᱠᱚ, ᱢᱤᱫ ᱜᱷᱟᱹᱲᱤᱡ ᱢᱚᱴᱟᱢᱩᱴᱤ ᱤᱱᱠᱟ ᱥᱮ 5 ᱢᱤᱱᱤᱴ ᱜᱟᱱ᱾ ᱤᱱᱟᱹ ᱠᱷᱟᱱ ᱜᱮ ᱧᱮᱞ ᱮᱱᱟ, ᱞᱟᱴᱷᱤ ᱪᱟᱨᱡᱽ ᱠᱚ ᱮᱦᱚᱵ ᱠᱮᱫᱟ ᱯᱩᱞᱤᱥ ᱯᱨᱚᱥᱟᱥᱚᱱ᱾ ᱤᱱᱟᱹ ᱚᱠᱛᱚ ᱫᱚ ᱴᱟᱭᱤᱢ ᱦᱩᱭ ᱠᱟᱱ ᱛᱟᱦᱮᱱᱟ 10ᱴᱟ 50᱾ ᱤᱱᱟᱹ ᱠᱷᱟᱱ ᱜᱮ ᱚᱱᱛᱮ ᱞᱟᱴᱷᱤ ᱪᱟᱨᱡᱽ ᱠᱚ ᱮᱦᱚᱵ ᱠᱮᱫᱟ, ᱚᱱᱛᱮ ᱢᱟ ᱰᱷᱟᱭ ᱰᱷᱩᱭ᱾ ᱛᱟᱨᱯᱚᱨ ᱢᱟ ᱟᱹᱞᱤᱧ ᱦᱚᱸᱞᱤᱧ ᱱᱚᱛᱮ ᱞᱤᱧ ᱫᱟᱹᱲ ᱞᱟᱦᱟ ᱠᱮᱫᱟ ᱱᱚᱛᱮ᱾ ᱟᱨ ᱱᱚᱛᱮ ᱞᱤᱧ ᱫᱟᱹᱲ ᱠᱮᱫ ᱠᱷᱟᱱ ᱢᱟ, ᱤᱱᱟᱹ ᱯᱚᱨ ᱠᱷᱚᱡ ᱢᱟ ᱦᱚᱲ ᱦᱚᱸ ᱩᱱᱠᱩ ᱪᱟᱯᱟᱫ ᱮᱫ ᱠᱟᱱ ᱛᱟᱦᱮᱱᱟ, ᱪᱟᱯᱟᱫ ᱮᱫ ᱠᱚᱣᱟ ᱠᱚ, ᱦᱟᱱᱠᱩ ᱦᱚᱸᱠᱚ ᱤᱭᱟᱹᱭᱮᱫᱟ᱾ ᱛᱟᱭᱚᱢ ᱛᱮᱢᱟ ᱦᱟᱱᱠᱩ ᱦᱚᱸ ᱚᱱᱟ ᱡᱟᱦᱟᱸ ᱚᱱᱟ ᱤᱭᱟᱹ ᱟᱥᱩ ᱜᱮᱥ ᱛᱟᱦᱮᱸ ᱠᱟᱱᱟ, ᱚᱱᱟ ᱠᱚ ᱜᱩᱞᱤᱭᱮᱫᱟ᱾ ᱢᱮᱱᱠᱷᱟᱱ ᱱᱤᱛ ᱦᱚᱸ ᱡᱟᱹᱱᱤᱡ ᱵᱟᱯᱮ ᱵᱩᱡᱷᱟᱹᱣ ᱞᱮᱫᱟ ᱪᱮᱫᱟᱜ ᱠᱚ ᱞᱟᱹᱲᱦᱟᱹᱭᱮᱱᱟ, ᱱᱚᱣᱟ ᱨᱮᱭᱟᱜ ᱠᱟᱛᱷᱟ ᱢᱟ ᱵᱟᱝ ᱨᱟᱠᱟᱵ ᱞᱮᱱᱟ᱾ ᱛᱚᱵᱮ ᱱᱚᱣᱟ ᱠᱟᱛᱷᱟ ᱵᱚᱱ ᱵᱟᱰᱟᱭ ᱞᱮᱠᱷᱟᱡ ᱛᱟᱭᱚᱢ ᱧᱚᱜ ᱪᱟᱞᱟᱜ ᱦᱩᱭᱩᱜᱼᱟ᱾ ᱚᱠᱟ ᱞᱮᱠᱟ ᱛᱟᱭᱚᱢ? ᱡᱟᱦᱟᱸ ᱫᱚ ᱩᱱᱤ ᱡᱟᱦᱟᱸᱭ ᱢᱚᱱᱰᱚᱞ ᱢᱩᱨᱢᱩ ᱡᱟᱦᱟᱸᱭ ᱚᱸᱰᱮ ᱯᱨᱚᱛᱤᱵᱟᱫᱮᱫ ᱠᱟᱱ, ᱩᱱᱤᱭᱟᱜ ᱯᱷᱮᱥᱵᱩᱠ ᱨᱮᱜᱮ ᱵᱚᱱ ᱵᱟᱰᱟᱭ ᱫᱟᱲᱮᱭᱟᱜᱼᱟ᱾ ᱧᱮᱞᱚᱜᱼᱟ, ᱟᱹᱰᱤ ᱫᱤᱱ ᱠᱷᱚᱱ ᱜᱮ ᱡᱟᱦᱟᱸ ᱞᱟᱭᱤᱵᱷ ᱠᱚᱠᱚ ᱟᱲᱟᱜᱮᱫ ᱛᱟᱦᱮᱱᱟ ᱡᱮ ᱱᱚᱰᱮ ᱵᱟᱠᱚ ᱢᱤᱴᱤᱝ ᱦᱚᱪᱚᱣᱟᱞᱮ ᱠᱟᱱᱟ, ᱯᱟᱨᱢᱤᱥᱚᱱ ᱵᱟᱠᱚ ᱮᱢᱟᱣᱟᱞᱮ ᱠᱟᱱᱟ, ᱱᱚᱝᱠᱟᱱᱟᱜ ᱠᱟᱛᱷᱟ ᱟᱹᱰᱤ ᱜᱟᱱ ᱩᱰᱩᱝ ᱦᱤᱡᱩᱜ ᱠᱟᱱ ᱛᱟᱦᱮᱱᱟ᱾ ᱩᱱᱠᱩ ᱠᱚ ᱞᱟᱹᱭᱮᱫ ᱛᱟᱦᱮᱱᱟ ᱵᱤᱰᱤᱳ, ᱮᱥᱰᱤᱳ, ᱯᱩᱞᱤᱥ ᱯᱨᱚᱥᱟᱥᱚᱱ ᱡᱚᱛᱚ ᱜᱮᱠᱚ ᱢᱟᱱᱟᱭᱮᱫ ᱠᱚ ᱛᱟᱦᱮᱱᱟ᱾ ᱢᱮᱱᱠᱷᱟᱱ ᱱᱩᱠᱩᱣᱟᱜ ᱢᱮᱱ ᱫᱟᱹᱵᱤ ᱛᱟᱦᱮᱸ ᱠᱟᱱᱟ, ᱟᱞᱮᱭᱟᱜ ᱫᱷᱟᱹᱨᱛᱤ ᱨᱮ, ᱟᱞᱮᱭᱟᱜ ᱵᱷᱚᱜᱽᱱᱟᱰᱤ ᱨᱮ, ᱟᱞᱮᱭᱟᱜ ᱡᱟᱭᱜᱟ ᱨᱮ, ᱟᱞᱮ ᱪᱮᱫ ᱞᱟᱹᱜᱤᱫ ᱟᱞᱮ ᱠᱚ ᱱᱚᱝᱠᱟ ᱠᱚ ᱵᱟᱠᱚ ᱮᱢᱟᱞᱮ ᱠᱟᱱᱟ ᱯᱟᱨᱢᱤᱥᱚᱱ? ᱚᱠᱚᱭᱴᱟᱜ ᱟᱞᱮ ᱯᱟᱨᱢᱤᱥᱚᱱ ᱞᱮ ᱦᱟᱛᱟᱣᱟ? ᱚᱱᱠᱟ ᱞᱮᱠᱟᱨᱮ ᱱᱩᱠᱩ ᱫᱚ ᱯᱟᱨᱢᱤᱥᱚᱱ ᱵᱮᱜᱚᱨ ᱯᱟᱨᱢᱤᱥᱚᱱ ᱛᱮᱜᱮ ᱫᱤᱱ ᱦᱚᱸ ᱥᱮᱴᱮᱨ ᱮᱱᱟ᱾ ᱥᱟᱶᱛᱮ ᱚᱱᱟ ᱡᱟᱦᱟᱸ ᱩᱱᱠᱩᱣᱟᱜ ᱢᱤᱴᱤᱝ ᱥᱚᱵᱷᱟ ᱨᱮᱭᱟᱜ ᱛᱟᱦᱮᱸ ᱠᱟᱱᱟ ᱦᱩᱞ 2 ᱧᱩᱛᱩᱢ ᱛᱮ, ᱚᱱᱟ ᱦᱩᱞ 2 ᱥᱚᱵᱷᱟ ᱨᱮᱠᱤᱱ ᱥᱮᱴᱮᱨ ᱠᱚᱜᱼᱟ, ᱢᱟᱨᱟᱝ ᱯᱮᱲᱟ ᱞᱮᱠᱟᱛᱮ ᱥᱮᱴᱮᱨ ᱠᱚᱜᱼᱟ ᱪᱟᱹᱢᱯᱟᱹᱭ ᱥᱚᱨᱮᱱ ᱟᱨᱦᱚᱸ ᱞᱩᱵᱤᱱ ᱦᱮᱢᱵᱨᱚᱢ᱾ ᱚᱱᱟ ᱞᱮᱠᱟᱨᱮ ᱚᱱᱟ ᱵᱷᱚᱜᱽᱱᱟᱰᱤ ᱟᱛᱳ ᱨᱮᱱ ᱦᱚᱲᱟᱜ ᱢᱚᱱᱮ ᱨᱮᱫᱚ ᱟᱹᱰᱤ ᱜᱟᱱ ᱟᱹᱲᱤᱥ ᱨᱟᱠᱟᱵ ᱮᱱᱟ᱾ ᱟᱞᱮᱭᱟᱜ ᱵᱷᱚᱜᱽᱱᱟᱰᱤ ᱨᱮ, ᱟᱞᱮᱭᱟᱜ ᱵᱷᱤᱴᱟᱹ ᱨᱮ, ᱟᱞᱮᱭᱟᱜ ᱡᱟᱭᱜᱟ ᱨᱮ ᱚᱠᱟ ᱞᱮᱠᱟᱨᱮ ᱵᱟᱠᱚ ᱢᱤᱴᱤᱝ ᱦᱚᱪᱚᱣᱟᱞᱮᱭᱟ ᱟᱞᱮ ᱫᱚ? ᱚᱱᱟ ᱛᱮᱜᱮ ᱵᱷᱚᱜᱽᱱᱟᱰᱤ ᱟᱛᱳ ᱨᱮᱱ ᱟᱨ ᱯᱩᱞᱤᱥ ᱥᱟᱶ ᱫᱚ ᱱᱚᱣᱟ ᱞᱟᱹᱲᱦᱟᱹᱭ ᱫᱚ ᱦᱩᱭᱱᱟ᱾